ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱛᱚ ᱱᱤᱛᱚᱜ ᱱᱟᱦᱟᱜ ᱢᱤᱱᱟᱹᱧᱟ ᱚᱲᱟᱜ ᱨᱮᱜᱮ, ᱟᱞᱮ ᱚᱲᱟᱜ ᱨᱮ᱾ ᱟᱨ ᱛᱚ ᱱᱤᱛᱚᱜ ᱠᱟᱹᱢᱤ ᱵᱟᱲᱟ ᱦᱩᱭᱩᱜ ᱠᱟᱱᱟ ᱦᱟᱸᱜ ᱵᱟᱲᱜᱮ ᱥᱮᱫ ᱠᱚᱨᱮ᱾ ᱛᱚ ᱪᱚᱞᱚ ᱧᱮᱞᱟᱵᱚᱱ ᱟᱨ ᱵᱞᱚᱜ ᱠᱚᱱᱴᱤᱱᱤᱭᱩ ᱨᱮ ᱛᱟᱦᱮᱱ ᱢᱟ᱾ ᱛᱮᱦᱮᱧ ᱟᱹᱰᱤ ᱜᱟᱱ ᱦᱟᱸᱜ ᱪᱮᱫ ᱠᱚ ᱪᱮᱠᱟ ᱵᱟᱲᱟ ᱦᱩᱭᱩᱜ ᱠᱟᱱᱟ, ᱧᱮᱞᱟᱵᱚᱱ᱾ ᱛᱚ ᱛᱮᱦᱮᱧᱟᱜ ᱨᱤᱢᱤᱞ ᱱᱚᱜᱼᱚᱭ ᱱᱤᱝᱠᱟ ᱧᱮᱞᱚᱜ ᱠᱟᱱᱟ ᱦᱟᱸᱜ, ᱛᱚ ᱧᱤᱫᱟᱹ ᱫᱟᱜ ᱵᱟᱲᱟ ᱠᱮᱜᱼᱟᱭ ᱟᱨ ᱱᱚᱜᱼᱚᱭ ᱱᱤᱝᱠᱟ ᱧᱮᱞᱚᱜ ᱠᱟᱱᱟ ᱦᱟᱸᱜ ᱛᱮᱦᱮᱧ᱾ ᱛᱚ ᱛᱮᱦᱮᱧ ᱦᱚᱸ ᱨᱤᱢᱤᱞ ᱧᱚᱜ ᱠᱟᱫᱟ, ᱨᱮᱭᱟᱲ ᱫᱷᱟᱨᱟ ᱵᱩᱡᱷᱟᱹᱜ ᱠᱟᱱᱟ ᱟᱞᱮ ᱥᱮᱫ ᱫᱚ᱾ ᱟᱨ ᱚᱸᱰᱮ ᱫᱚ ᱱᱟᱦᱟᱜ ᱵᱟᱲᱜᱮ ᱥᱮᱫ ᱨᱮ ᱢᱤᱱᱟᱹᱧᱟ ᱟᱨ ᱱᱚᱜᱼᱚᱭ ᱱᱤᱝᱠᱟ ᱱᱟᱦᱟᱜ ᱞᱮᱢᱵᱩ ᱠᱚ ᱛᱟᱞᱮ ᱠᱚ ᱡᱚ ᱠᱟᱱᱟ᱾ ᱛᱚ ᱧᱮᱞᱮᱫ ᱠᱚᱜᱮᱭᱟ ᱯᱮ ᱱᱩᱠᱩ ᱞᱮᱢᱵᱩ ᱡᱚ᱾ ᱛᱚ ᱚᱱᱟ ᱠᱚᱨᱮ ᱠᱚ ᱡᱚ ᱵᱟᱲᱟ ᱠᱟᱱᱟ ᱱᱟᱦᱟᱜ, ᱚᱱᱟ ᱠᱚᱨᱮ ᱢᱮᱱᱟᱜ ᱠᱚᱣᱟ ᱱᱟᱦᱟᱜ᱾ ᱛᱚ ᱚᱱᱮ ᱚᱱᱠᱟ᱾ ᱟᱨ ᱱᱚᱣᱟ ᱫᱚ ᱨᱚᱦᱚᱭ ᱞᱟᱜᱼᱟ ᱞᱮ ᱱᱟᱦᱟᱜ᱾ ᱟᱨ ᱱᱚᱜᱼᱚᱭ ᱱᱤᱝᱠᱟ ᱱᱟᱦᱟᱜ ᱡᱚ ᱵᱟᱲᱟ ᱠᱟᱱᱟ᱾ ᱟᱨ ᱱᱚᱛᱮ ᱨᱮ ᱩᱞ ᱫᱟᱨᱮ ᱠᱚ ᱢᱮᱱᱟᱜᱼᱟ ᱱᱟᱦᱟᱜ, ᱩᱞ ᱠᱚᱠᱚ ᱡᱚ ᱠᱟᱱᱟ ᱩᱱᱠᱩ ᱠᱚᱢ ᱥᱚᱢ᱾ ᱱᱚᱸᱰᱮ ᱫᱚ ᱦᱩᱰᱤᱧ ᱦᱩᱰᱤᱧ ᱜᱮᱭᱟ ᱠᱚ ᱱᱩᱠᱩ ᱩᱞ ᱫᱚ᱾ ᱱᱚᱜᱼᱚ ᱱᱤᱝᱠᱟ ᱡᱟᱦᱮᱨ ᱨᱮᱱᱟᱜ ᱩᱞ ᱠᱟᱱᱟ ᱠᱚ ᱱᱩᱠᱩ ᱫᱚ᱾ ᱟᱨ ᱱᱚᱛᱮ ᱨᱮ ᱱᱟᱦᱟᱜ ᱢᱮᱱᱟᱜᱼᱟ ᱟᱞᱮ ᱢᱟᱹᱭ, ᱟᱨ ᱱᱚᱰᱮ ᱩᱛᱩ ᱪᱚᱸᱫᱟ ᱟᱠᱟᱱᱟ ᱦᱟᱸᱜ, ᱪᱮᱫ ᱩᱛᱩ ᱠᱚᱪᱚ, ᱪᱮᱫ ᱩᱛᱩ ᱠᱟᱱᱟ ᱱᱚᱣᱟ? ᱟᱹᱞᱩ, ᱮᱱᱛᱮ ᱠᱟᱭᱨᱟ, ᱮᱱᱛᱮ ᱜᱟᱡᱚᱨ᱾ ᱠᱟᱭᱨᱟ, ᱜᱟᱡᱚᱨ ᱠᱟᱱᱟ᱾ ᱛᱚ ᱱᱚᱰᱮ ᱛᱤᱠᱤ ᱠᱟᱱᱟ ᱥᱮ? ᱦᱳᱭ᱾ ᱛᱤᱠᱤ ᱠᱟᱱᱟ, ᱱᱚᱰᱮ ᱱᱩᱭ ᱪᱚᱸᱫᱟ ᱟᱠᱟᱱᱟ ᱦᱟᱸᱜ᱾ ᱩᱛᱩ ᱪᱷᱩᱴᱟᱹᱣ ᱠᱟᱱᱟ᱾ ᱟᱨ ᱚᱱᱮ ᱚᱱᱠᱟ ᱦᱟᱸᱜ ᱟᱹᱛᱩ ᱫᱤᱥᱚᱢ ᱨᱮ ᱢᱟᱱᱟᱣ ᱱᱤᱡ ᱦᱟᱸᱜ ᱟᱲᱟᱜ ᱥᱟᱠᱟᱢ ᱵᱟᱲᱜᱮ ᱠᱚᱨᱮᱱᱟᱜ ᱜᱮ ᱫᱮᱠᱷᱟᱣ ᱵᱟᱲᱟ ᱦᱩᱭᱩᱜ ᱠᱟᱱᱟ᱾ ᱟᱨ ᱪᱮᱫ ᱤᱧ ᱫᱮᱠᱷᱟᱣᱟ, ᱚᱱᱟ ᱪᱷᱟᱰᱟ ᱪᱮᱫ ᱦᱚᱸ ᱫᱤᱥᱟᱹ ᱵᱟᱭ ᱦᱤᱡᱩᱜ ᱠᱟᱱᱟ᱾ ᱟᱨ ᱠᱟᱹᱢᱤ ᱵᱟᱲᱟᱭ ᱠᱟᱱᱟ ᱟᱨ ᱧᱮᱞᱟᱢ ᱵᱞᱚᱜ ᱠᱚᱱᱴᱤᱱᱤᱭᱩ ᱨᱮᱜᱮ ᱛᱟᱦᱮᱱ ᱢᱟ᱾ ᱛᱚ ᱵᱞᱚᱜ ᱟᱹᱰᱤ ᱤᱱᱴᱟᱨᱮᱥᱴᱤᱝ ᱨᱮ ᱢᱮᱱᱟᱜᱼᱟ᱾ ᱟᱨ ᱱᱚᱜᱼᱚᱭ ᱱᱤᱝᱠᱟ ᱦᱟᱸᱜ ᱧᱮᱞᱚᱜ ᱠᱟᱱᱟ ᱫᱟᱨᱮ ᱠᱚ ᱦᱟᱸᱜ, ᱩᱞ ᱫᱟᱨᱮ ᱱᱚᱛᱮ ᱨᱮ ᱢᱤᱫᱴᱟᱝ ᱩᱞ ᱫᱟᱨᱮ ᱢᱮᱱᱟᱜᱼᱟ, ᱱᱚᱰᱮ ᱦᱚᱸᱠᱚ ᱡᱚ ᱠᱟᱱᱟ ᱩᱞ᱾ ᱛᱚ ᱦᱚᱭ ᱫᱟᱜ ᱠᱮᱜᱼᱟᱭ ᱟᱨ ᱟᱨᱮᱞ ᱠᱚ ᱧᱩᱨ ᱵᱟᱲᱟ ᱠᱟᱛᱮᱫ ᱟᱹᱰᱤ ᱜᱟᱱ ᱠᱚ ᱧᱩᱨ ᱠᱟᱱᱟ ᱱᱟᱦᱟᱜ ᱱᱩᱠᱩ ᱩᱞ ᱠᱚ᱾ ᱚᱱᱮ ᱚᱱᱠᱟ ᱫᱟᱨᱮ ᱠᱚ ᱧᱮᱞᱚᱜ ᱠᱟᱱᱟ, ᱫᱟᱨᱮ ᱠᱚ ᱫᱟᱜ ᱛᱮ ᱯᱩᱨᱟᱹ ᱦᱟᱹᱨᱭᱟᱹᱲ ᱠᱟᱱᱟ᱾ ᱟᱨ ᱱᱚᱛᱮ ᱨᱮ ᱢᱮᱱᱟᱜ ᱠᱤᱱᱟ ᱟᱞᱮ ᱨᱮᱱ ᱰᱟᱹᱝᱨᱤ ᱱᱟᱦᱟᱜ᱾ ᱛᱚ ᱰᱟᱹᱝᱨᱤ ᱛᱟᱞᱮ, ᱰᱟᱹᱝᱨᱤ ᱦᱚᱸᱞᱮ ᱫᱚᱦᱚ ᱠᱟᱜ ᱠᱚᱣᱟ, ᱢᱮᱨᱚᱢ ᱦᱚᱸᱞᱮ ᱫᱚᱦᱚ ᱠᱟᱜ ᱠᱚᱣᱟ᱾ ᱟᱨ ᱱᱤᱝᱠᱟ ᱫᱟᱨᱮ ᱠᱚ᱾ ᱯᱷᱟᱭᱱᱟᱞᱤ ᱜᱟᱭᱤᱥ, ᱱᱚᱣᱟ ᱥᱮᱛᱟᱜ ᱥᱮᱛᱟᱜ ᱱᱟᱦᱟᱜ ᱱᱚᱣᱟ ᱫᱟᱨᱮ ᱠᱚ ᱢᱟᱜ ᱦᱩᱭᱱᱟ ᱱᱟᱦᱟᱜ᱾ ᱱᱚᱣᱟ ᱵᱟᱲᱮ ᱫᱟᱨᱮ ᱠᱟᱱᱟ ᱟᱨ ᱰᱷᱟᱹᱲᱤ᱾ ᱛᱚ ᱪᱮᱛᱟᱱ ᱥᱮᱫ ᱰᱷᱤᱞᱟᱹᱣ ᱠᱟᱹᱫᱟᱹᱧ ᱟᱨ ᱱᱚᱣᱟ ᱵᱩᱥᱩᱵ ᱢᱮᱱᱟᱜᱼᱟ, ᱛᱚ ᱚᱱᱟ ᱤᱫᱤ ᱠᱟᱛᱮ ᱱᱟᱦᱟᱜ ᱢᱟᱜ ᱦᱩᱭᱱᱟ᱾ ᱟᱨ ᱱᱚᱜᱼᱚᱭ ᱱᱤᱝᱠᱟ ᱦᱟᱸᱜ ᱠᱟᱹᱢᱤ ᱵᱟᱲᱟ ᱦᱩᱭᱩᱜ ᱠᱟᱱᱟ ᱚᱲᱟᱜ ᱠᱚᱨᱮ ᱜᱮ᱾ ᱱᱤᱭᱟᱹ ᱵᱟᱨᱥᱤᱧ ᱚᱲᱟᱜ ᱨᱮᱜᱮ ᱛᱟᱦᱮᱸ ᱦᱩᱭᱩᱜ ᱠᱟᱱᱟ᱾ ᱛᱚ ᱥᱤᱛᱩᱝ ᱫᱚ ᱩᱱᱟᱹᱜ ᱵᱟᱭ ᱥᱤᱛᱩᱝ ᱠᱟᱱᱟ, ᱫᱟᱜ ᱡᱟᱹᱯᱩᱫ ᱵᱟᱲᱟᱭᱮᱫ ᱛᱮ ᱠᱟᱹᱴᱤᱡ ᱨᱮᱭᱟᱲ ᱜᱮ ᱵᱩᱡᱷᱟᱹᱜ ᱠᱟᱱᱟ᱾ ᱪᱟᱞᱟᱣ ᱛᱚ ᱚᱱᱟ ᱰᱷᱟᱹᱣ ᱮᱱᱟ᱾ ᱟᱨ ᱱᱚᱛᱮ ᱨᱮ ᱱᱟᱦᱟᱜ ᱦᱩᱲᱩ ᱞᱮ ᱦᱮᱲᱦᱮᱫ ᱧᱚᱜᱟ, ᱦᱩᱲᱩ ᱠᱚ, ᱞᱩᱵᱩᱜ ᱠᱚ᱾ ᱛᱚ ᱱᱚᱛᱮ ᱨᱮ ᱱᱟᱦᱟᱜ ᱵᱟᱦᱨᱮ ᱥᱮᱫ ᱨᱮᱜᱮ ᱦᱩᱲᱩ ᱠᱚ ᱦᱮᱲᱦᱮᱫ ᱦᱩᱭᱩᱜ ᱠᱟᱱᱟ᱾ ᱚᱱᱛᱮ ᱨᱮ ᱞᱩᱵᱩᱜ ᱟᱨ ᱱᱚᱛᱮ ᱨᱮ ᱤᱧᱟᱹᱜ ᱱᱟᱦᱟᱜ᱾ ᱤᱧᱟᱹᱜ ᱪᱷᱩᱴᱟᱹᱣ ᱠᱟᱱᱟ ᱥᱮᱛᱟᱜ ᱥᱮᱛᱟᱜ ᱨᱮ ᱦᱩᱲᱩ ᱦᱮᱲᱦᱮᱫ, ᱞᱩᱵᱩᱜ ᱠᱚ ᱦᱮᱲᱦᱮᱫ ᱵᱟᱲᱟᱭᱟ ᱰᱟᱹᱝᱨᱤ ᱡᱚᱠᱷᱚᱱ ᱟᱫᱚ ᱟᱞᱮ ᱦᱩᱲᱩ᱾ ᱟᱨ ᱚᱱᱮ ᱚᱱᱠᱟ ᱦᱟᱸᱜ ᱱᱚᱛᱮ ᱨᱮ ᱫᱟᱨᱮ ᱠᱚ ᱢᱮᱱᱟᱜᱼᱟ ᱟᱹᱰᱤᱜᱟᱱ, ᱡᱚᱡᱚ ᱫᱟᱨᱮ ᱠᱚ, ᱱᱤᱢ ᱫᱟᱨᱮ ᱠᱚ᱾ ᱛᱚ ᱱᱤᱛᱚᱜ ᱦᱟᱸᱜ ᱯᱤᱸᱰᱟᱹ ᱥᱮᱫ ᱨᱮ ᱫᱩᱲᱩᱵ ᱵᱟᱲᱟ ᱦᱩᱭ ᱠᱟᱱᱟ ᱟᱨ ᱫᱟᱠᱟ ᱠᱚ ᱟᱹᱣᱨᱤ ᱡᱚᱢ ᱦᱩᱭᱩᱜᱼᱟ ᱱᱟᱦᱟᱜ᱾ ᱟᱨ ᱫᱟᱠᱟ ᱠᱚ ᱨᱮᱸᱜᱮᱡ ᱠᱟᱱᱟ, 8ᱴᱟ 9ᱴᱟ ᱜᱟᱱ ᱦᱩᱭᱩᱜ ᱠᱟᱱᱟ ᱴᱟᱭᱤᱢ ᱠᱚ ᱱᱟᱦᱟᱜ᱾ ᱟᱨ ᱱᱚᱛᱮ ᱨᱮ ᱱᱟᱦᱟᱜ ᱢᱮᱱᱟᱭᱟ ᱱᱟᱦᱟᱜ ᱟᱞᱮ ᱢᱟᱹᱭ, ᱛᱚ ᱩᱛᱩᱭ ᱪᱚᱸᱫᱟ ᱟᱠᱟᱫᱼᱟ ᱟᱨ ᱱᱤᱛᱚᱜ ᱫᱷᱟᱹᱵᱤᱡ ᱛᱮ ᱩᱛᱩ ᱵᱟᱭ ᱪᱚᱸᱫᱟ ᱦᱩᱭ ᱠᱟᱜᱼᱟ᱾ ᱛᱚ ᱚᱱᱟᱜᱤᱧ ᱛᱟᱺᱜᱤ ᱠᱟᱜᱼᱟ, ᱫᱟᱠᱟ ᱠᱚ ᱟᱹᱰᱤ ᱡᱳᱨ ᱨᱮᱸᱜᱮᱡ ᱠᱟᱱᱟ᱾ ᱟᱨ ᱱᱚᱛᱮ ᱨᱮᱯᱮ ᱧᱮᱞᱮ ᱠᱟᱱ ᱜᱮᱭᱟ ᱱᱟᱦᱟᱜ᱾ ᱛᱚ ᱱᱤᱛᱚᱜ ᱫᱷᱟᱹᱵᱤᱡ ᱛᱮ ᱪᱚᱸᱫᱟ ᱵᱟᱭ ᱪᱚᱸᱫᱟ ᱟᱠᱟᱫᱼᱟ, ᱥᱮᱸᱜᱮᱞ ᱦᱚᱸ ᱛᱟᱭ ᱵᱟᱭ ᱡᱩᱞᱩᱜ ᱠᱟᱱᱟ᱾ ᱯᱮᱸᱭᱟᱡᱽ ᱮ ᱪᱚᱸᱫᱟ ᱟᱠᱟᱫᱼᱟ, ᱯᱮᱸᱭᱟᱡᱽ ᱫᱚ ᱵᱟᱭ ᱤᱥᱤᱱ ᱟᱠᱟᱫᱼᱟ ᱪᱮᱫ ᱦᱚᱸ᱾ ᱚᱱᱛᱮ ᱵᱟᱭ ᱤᱥᱤᱱ ᱟᱠᱟᱱᱟ, ᱯᱮᱸᱭᱟᱡᱽ ᱦᱚᱸ ᱵᱟᱭ ᱤᱥᱤᱱ ᱟᱠᱟᱱᱟ ᱛᱟᱭ᱾ ᱛᱚ ᱟᱹᱞᱩ ᱟᱨ ᱠᱩᱸᱫᱽᱨᱤ ᱱᱟᱦᱟᱜ ᱩᱛᱩ ᱞᱟᱹᱜᱤᱫ, ᱟᱹᱞᱩ ᱠᱩᱸᱫᱽᱨᱤ ᱜᱮ? ᱦᱳᱭ᱾ ᱟᱨ ᱯᱮᱸᱭᱟᱡᱽ ᱜᱷᱟᱱᱴᱟ ᱵᱟᱲᱟᱭ᱾ ᱜᱷᱟᱱᱴᱟ ᱪᱷᱩᱴᱟᱹᱣ ᱠᱟᱱᱟ, ᱯᱮᱸᱭᱟᱡᱽ ᱛᱟᱭ ᱵᱟᱭ ᱤᱥᱤᱱᱚᱜ ᱠᱟᱱᱟ᱾ ᱥᱩᱱᱩᱢ ᱦᱚᱸ ᱛᱟᱭ ᱠᱚᱢ ᱜᱮᱭᱟ᱾ ᱚᱱᱮ ᱚᱱᱟ ᱮᱱᱟᱝ ᱠᱷᱚᱡᱟᱜ ᱮ ᱜᱮᱫᱮᱜᱼᱟ, ᱪᱤᱠᱟᱹᱭᱮᱜᱼᱟᱭ᱾ ᱫᱟᱠᱟ ᱠᱚ ᱨᱮᱸᱜᱮᱡ ᱪᱟᱵᱟ ᱠᱤᱫᱤᱧ ᱜᱮᱭᱟ᱾ ᱟᱨ ᱚᱱᱮ ᱚᱱᱠᱟ ᱟᱹᱰᱤ ᱨᱮᱸᱜᱮᱡ ᱫᱟᱠᱟ ᱢᱟ ᱵᱩᱡᱷᱟᱹᱜ ᱠᱟᱱ ᱜᱮᱭᱟ᱾ ᱟᱨ ᱪᱤᱠᱟᱹᱭᱟᱢ, ᱛᱤᱨᱮ ᱤᱥᱤᱱ ᱟᱵᱚᱱᱟ ᱠᱚ, ᱤᱱᱟᱹ ᱵᱚᱱ ᱡᱚᱢᱟ ᱟᱵᱚ ᱦᱚᱸ ᱫᱟᱠᱟ ᱢᱟ᱾ ᱟᱨ ᱵᱩᱞᱩᱝ ᱛᱮ ᱪᱮᱫ ᱞᱮᱠᱟᱢ ᱡᱚᱢ ᱜᱚᱫᱟ? ᱵᱩᱞᱩᱝ ᱛᱮᱦᱚᱸ ᱵᱟᱭ ᱩᱫᱩᱜᱼᱟ ᱦᱟᱸᱜ᱾ ᱛᱚ ᱛᱟᱺᱜᱤ ᱦᱩᱭᱩᱜ ᱠᱟᱱᱟ ᱦᱟᱸᱜ ᱩᱛᱩ᱾ ᱛᱚ ᱡᱚᱢ ᱦᱩᱭᱩᱜᱼᱟ ᱦᱟᱸᱜ ᱩᱛᱩ ᱥᱟᱞᱟᱜ ᱜᱮ ᱦᱟᱸᱜ᱾ ᱪᱮᱫ ᱞᱮᱠᱟᱭ ᱩᱛᱩᱭᱟ, ᱥᱤᱵᱤᱞ ᱪᱮ ᱵᱟᱝ? ᱥᱤᱵᱤᱞ ᱩᱛᱩᱭᱟᱢ ᱪᱮ ᱵᱟᱝ, ᱞᱟᱹᱭ ᱢᱮ? ᱥᱤᱵᱤᱞ ᱪᱮ ᱥᱤᱵᱤᱞᱚᱜᱼᱟ ᱪᱮ ᱵᱟᱝ ᱵᱟᱹᱧ ᱵᱟᱰᱟᱭᱟ᱾ ᱦᱮᱸ? ᱟᱨ ᱥᱤᱵᱤᱞ ᱫᱷᱟᱨᱟ ᱩᱛᱩᱭ ᱢᱮ᱾